ᱫᱚᱢᱮᱧ ᱞᱟᱸᱜᱟᱭᱮᱱᱟ᱾ ᱵᱟᱡᱟᱨ ᱵᱟᱡᱟᱨᱤᱧ ᱫᱟᱬᱟ ᱠᱮᱫᱟ, ᱜᱚᱴᱟ ᱵᱟᱡᱟᱨᱤᱧ ᱫᱟᱬᱟ ᱠᱮᱫᱟ, ᱫᱟᱬᱟ ᱫᱟᱬᱟ ᱛᱤᱧ ᱞᱟᱸᱜᱟᱭᱮᱱᱟ᱾ ᱢᱤᱫᱴᱮᱱ ᱦᱚᱸ ᱡᱚᱱᱚᱜ ᱵᱟᱠᱚ ᱦᱟᱛᱟᱣ ᱞᱮᱫ ᱛᱤᱧᱟᱹ᱾ ᱢᱮᱛᱟ ᱠᱚ ᱠᱟᱹᱱᱟᱹᱧ, 10 ᱴᱟᱠᱟ ᱠᱚᱨᱮ ᱫᱤᱵᱚ, ᱢᱮᱱ ᱫᱟᱠᱚ, "ᱮᱛᱚ ᱫᱟᱢ!" ᱵᱟᱵᱟ ᱨᱮ, ᱡᱚᱴᱮᱫ ᱵᱟᱠᱚ ᱡᱚᱴᱮᱫ ᱞᱮᱫᱟ᱾ ᱢᱮᱱ ᱫᱟᱠᱚ, "ᱱᱟᱭ ᱞᱤᱵᱚ᱾" ᱡᱚᱠᱷᱚᱱᱤᱧ ᱢᱮᱛᱟ ᱠᱚ ᱠᱟᱱᱟ, 5 ᱴᱟᱠᱟ ᱠᱚᱨᱮ ᱫᱤᱵᱚ, ᱛᱚᱠᱷᱚᱱ ᱫᱚ ᱨᱚᱲ ᱵᱟᱠᱚ ᱨᱚᱲ ᱞᱮᱫᱟ᱾ ᱢᱟᱥᱮ, ᱪᱮᱫ ᱡᱟᱞᱟᱢ ᱵᱩᱡᱷᱟᱹᱣᱟ? ᱥᱮᱫᱟᱭ ᱫᱚ ᱡᱚᱱᱚᱜ ᱯᱟᱹᱴᱭᱟᱹ ᱟᱹᱠᱷᱨᱤᱧ ᱠᱟᱛᱮ ᱥᱚᱝᱥᱟᱨ ᱪᱟᱞᱟᱜ ᱠᱟᱱ ᱛᱟᱦᱮᱸᱫᱼᱟ, ᱵᱩᱞᱩᱝ ᱥᱩᱱᱩᱢ᱾ ᱢᱮᱱᱠᱷᱟᱱ ᱱᱟᱦᱟᱜ ᱫᱚ ᱪᱮᱫ ᱡᱩᱜᱽ ᱯᱟᱲᱟᱣᱮᱱᱟ ᱢᱟᱥᱮ ᱵᱷᱟᱞᱟ? ᱟᱫᱚ ᱪᱤᱠᱟ ᱞᱮᱠᱟ ᱠᱟᱛᱮ ᱱᱤᱛᱚᱜ ᱫᱚ ᱫᱤᱱᱮᱢ ᱪᱟᱞᱟᱣᱟ ᱢᱟᱥᱮ? ᱱᱚᱣᱟ ᱠᱚ ᱵᱮᱵᱽᱥᱟ ᱵᱟᱹᱱᱤᱡ ᱠᱟᱛᱮ ᱫᱚ ᱟᱫᱚ ᱵᱟᱝ ᱦᱩᱭᱩᱜᱼᱟ᱾ ᱦᱟᱭ ᱡᱟᱞᱟ, ᱡᱟᱞᱟ ᱵᱷᱟᱵᱽᱱᱟ ᱜᱮᱢ ᱵᱩᱡᱷᱟᱹᱣ ᱠᱮᱭᱟ᱾ ᱦᱮᱸ ᱜᱚ, ᱦᱮᱡ ᱮᱱᱟ? ᱦᱮᱸ, ᱦᱮᱡ ᱮᱱᱟᱹᱧ᱾ ᱜᱚᱴᱟᱧ ᱫᱟᱬᱟ ᱛᱷᱟᱠᱟᱣ ᱦᱮᱡ ᱮᱱᱟ᱾ ᱢᱟᱹᱞᱤᱠᱮᱢ ᱧᱟᱢ ᱠᱮᱫᱮᱭᱟ? ᱦᱮᱸ, ᱢᱟᱹᱞᱤᱠ ᱫᱚᱧ ᱧᱟᱢ ᱞᱮᱫᱮ ᱜᱮᱭᱟ ᱛᱚ᱾ ᱪᱮᱫ ᱮ ᱢᱮᱱ ᱠᱮᱫᱟ? ᱠᱟᱹᱢᱤ ᱦᱩᱭᱩᱜᱼᱟ ᱥᱮ ᱵᱟᱝ? ᱠᱟᱹᱢᱤ ᱫᱚ ᱵᱟᱝ ᱦᱩᱭᱩᱜᱼᱟ᱾ ᱠᱟᱹᱢᱤ ᱫᱚ ᱵᱟᱝ ᱦᱩᱭᱩᱜᱼᱟ᱾ ᱠᱷᱟᱫᱟᱱ ᱠᱟᱹᱢᱤ, ᱵᱷᱟᱴᱟ ᱠᱟᱹᱢᱤ ᱮᱠᱷᱚᱱ ᱵᱚᱱᱫᱚ ᱢᱮᱱᱟᱜᱼᱟ᱾ ᱪᱮᱫᱟᱜ ᱥᱮ ᱤᱴᱟᱹ ᱵᱷᱟᱴᱟ ᱢᱟᱹᱞᱤᱠ ᱮ ᱞᱟᱹᱭ ᱠᱮᱜᱼᱟ, ᱢᱮᱱᱮᱫᱼᱟᱭ ᱡᱮ ᱡᱟᱦᱟᱸ ᱤᱴᱟᱹ ᱨᱟᱠᱟᱵ ᱢᱮᱱᱟᱜ ᱠᱚ, ᱚᱱᱟ ᱠᱚᱜᱮ ᱵᱟᱝ ᱟᱹᱠᱷᱨᱤᱧ ᱪᱟᱵᱟ ᱞᱮᱱᱠᱷᱟᱱ ᱟᱫᱚ ᱤᱴᱟᱹ ᱵᱷᱟᱴᱟ ᱠᱟᱹᱢᱤ ᱫᱚ ᱵᱟᱝ ᱦᱩᱭᱩᱜᱼᱟ, ᱵᱚᱱᱫᱚ᱾ ᱛᱟᱦᱞᱮ ᱟᱫᱚ ᱪᱮᱫ ᱦᱩᱭᱩᱜᱼᱟ ᱜᱚ? ᱚᱱᱟ ᱜᱮᱥᱮ ᱪᱮᱫ ᱦᱩᱭᱩᱜᱼᱟ? ᱡᱷᱚᱛᱚ ᱠᱟᱹᱢᱤ ᱵᱚᱱᱫᱚ ᱪᱟᱵᱟᱭᱮᱱᱟ᱾ ᱤᱧ ᱦᱚᱸ ᱱᱤᱛ ᱦᱟᱹᱵᱤᱡ ᱛᱮᱜᱮᱧ ᱛᱷᱟᱠᱟᱣ ᱩᱛᱟᱹᱨ ᱠᱟᱱᱟ᱾ ᱪᱮᱫ ᱡᱮ ᱦᱩᱭᱩᱜᱼᱟ? ᱟᱨ ᱱᱚᱛᱮ ᱵᱟᱹᱞᱤ ᱠᱷᱟᱫᱟᱱ ᱢᱟᱹᱞᱤᱠ ᱴᱷᱮᱱᱤᱧ ᱪᱟᱞᱟᱣ ᱞᱮᱱ ᱜᱮᱭᱟ᱾ ᱩᱱᱤᱢ ᱧᱟᱢ ᱞᱮᱫᱮᱭᱟ? ᱩᱱᱤ ᱦᱚᱸᱧ ᱧᱟᱢ ᱞᱮᱫᱮ ᱜᱮᱭᱟ᱾ ᱚᱸᱰᱮ ᱦᱚᱸ ᱚᱱᱟ ᱚᱵᱚᱥᱛᱷᱟ᱾ ᱚᱸᱰᱮ ᱪᱮᱫ ᱪᱚᱝ ᱡᱷᱟᱢᱮᱞᱟ ᱦᱩᱭ ᱟᱠᱟᱱᱟ, ᱡᱟᱨ ᱯᱷᱚᱞᱮ ᱚᱱᱟ ᱱᱟᱹᱭ ᱠᱷᱚᱱ ᱵᱟᱹᱞᱤ ᱵᱟᱠᱚ ᱨᱟᱠᱟᱵ ᱦᱚᱪᱚᱣᱟᱜ ᱠᱟᱱᱟ᱾ ᱦᱮᱸ, ᱚᱱᱟ ᱜᱮ ᱪᱮᱫ ᱪᱤᱠᱟᱹᱭ ᱦᱩᱭᱩᱜᱼᱟ? ᱪᱮᱫ ᱪᱤᱠᱟᱹᱭ ᱦᱩᱭᱩᱜᱼᱟ ᱛᱟᱦᱞᱮ ᱟᱫᱚ ᱱᱤᱛᱚᱜ ᱫᱚ ᱢᱟᱥᱮ? ᱵᱷᱟᱴᱟ ᱠᱟᱹᱢᱤ, ᱠᱷᱟᱫᱟᱱ ᱠᱟᱹᱢᱤ, ᱡᱷᱚᱛᱚ ᱠᱟᱹᱢᱤ ᱜᱮ ᱵᱚᱱᱫᱚᱭᱮᱱᱟ᱾ ᱢᱟᱥᱮ, ᱱᱚᱣᱟ ᱠᱚ ᱠᱟᱹᱢᱤ ᱠᱟᱹᱥᱱᱤ ᱠᱟᱛᱮ ᱟᱵᱚᱣᱟᱜ ᱥᱚᱝᱥᱟᱨ ᱪᱟᱞᱟᱜ ᱠᱟᱱ ᱛᱟᱦᱮᱸᱫᱼᱟ᱾ ᱦᱮᱸ ᱜᱚ, ᱟᱫᱚ ᱱᱤᱛᱚᱜ ᱪᱮᱫ ᱛᱮᱞᱟᱝ ᱪᱟᱞᱟᱣᱟ ᱜᱚ? ᱪᱮᱫ ᱛᱮᱞᱟᱝ ᱪᱟᱞᱟᱣᱟ, ᱚᱱᱟ ᱜᱮᱛᱚ ᱤᱧ ᱵᱷᱟᱵᱽᱱᱟᱜ ᱠᱟᱱᱟ᱾ ᱫᱮᱥᱮ ᱫᱟᱜ ᱢᱟᱹᱰᱤ ᱫᱩᱞᱟᱹᱧ ᱢᱮᱥᱮ᱾ ᱞᱟᱛᱟᱨ ᱠᱩᱞᱦᱤ ᱛᱷᱚᱨᱚ ᱴᱷᱮᱱ ᱥᱮᱱ ᱦᱤᱡᱩᱜᱼᱟ᱾ ᱩᱱᱤ ᱪᱮᱫ ᱪᱚᱝ ᱫᱟᱨᱮ ᱢᱟᱜ ᱨᱮᱭᱟᱜ ᱠᱟᱛᱷᱟᱭ ᱞᱟᱹᱭᱮᱫ ᱠᱟᱱ ᱛᱟᱦᱮᱸ ᱠᱟᱱᱟ᱾ ᱛᱟᱦᱞᱮ ᱩᱱᱤ ᱴᱷᱮᱱ ᱜᱮ ᱠᱟᱹᱴᱤᱡ ᱥᱮᱱ ᱦᱮᱡ ᱞᱮᱱ ᱜᱮ᱾ ᱫᱟᱜ ᱢᱟᱹᱰᱤ ᱞᱩ ᱦᱚᱲ ᱢᱮᱥᱮ ᱫᱮᱞᱟ᱾ ᱮᱭᱳ, ᱭᱳ᱾ ᱚ ᱵᱟᱵᱟ, ᱵᱤᱴᱤ, ᱦᱮᱡ ᱮᱱᱟ? ᱦᱮᱸ ᱭᱩ, ᱮ ᱭᱩ, ᱵᱟᱲᱟᱭᱟᱢ? ᱦᱮᱸ? ᱟᱞᱮ ᱥᱠᱩᱞ ᱨᱮ ᱵᱟᱝ, ᱥᱤᱸᱜᱤ ᱢᱟᱦᱟ, ᱥᱤᱸᱜᱤ ᱢᱟᱦᱟ ᱚᱞ ᱪᱤᱠᱤ ᱠᱚ ᱯᱟᱲᱦᱟᱣ ᱞᱮ ᱞᱟᱹᱜᱤᱫ᱾ ᱟᱨ ᱢᱤᱫᱴᱮᱱ ᱠᱟᱛᱮ ᱵᱳᱭ ᱦᱚᱸᱠᱚ ᱮᱢ ᱟᱠᱟᱫ ᱞᱮᱭᱟ᱾ ᱵᱳᱭ ᱠᱚ ᱮᱢ ᱟᱠᱟᱫ ᱯᱮᱭᱟ? ᱦᱮᱸ ᱭᱩ᱾ ᱵᱷᱟᱜᱮ ᱠᱟᱛᱷᱟ ᱛᱚ ᱵᱤᱴᱤ᱾ ᱯᱟᱲᱦᱟᱣ ᱪᱟᱞᱟᱜ ᱢᱮ, ᱯᱟᱲᱦᱟᱣ ᱢᱮ, ᱦᱳᱭ ᱥᱮ᱾ ᱭᱩ, ᱚᱱᱟ ᱯᱟᱲᱦᱟᱣ ᱞᱟᱹᱜᱤᱫ ᱫᱚ ᱵᱟᱨᱦᱮ ᱠᱷᱚᱱ ᱢᱟᱪᱮᱫ ᱠᱚ ᱦᱤᱡᱩᱜᱼᱟ, ᱟᱞᱮ ᱥᱠᱩᱞ ᱨᱮᱫᱚ ᱵᱟᱝ ᱠᱚ ᱯᱟᱲᱦᱟᱣ ᱞᱮᱭᱟ᱾ ᱟᱨ ᱚᱱᱟ ᱯᱟᱲᱦᱟᱣ ᱞᱟᱹᱜᱤᱫ ᱫᱚ ᱴᱟᱠᱟ ᱞᱟᱜᱟᱜᱼᱟ᱾ ᱴᱟᱠᱟ ᱞᱟᱜᱟᱜᱼᱟ? ᱦᱮᱸ ᱵᱟᱵᱟ᱾ ᱛᱚ ᱴᱟᱠᱟ ᱮᱢ ᱠᱟᱛᱮ ᱫᱚ ᱟᱢ ᱫᱚ ᱚᱞ ᱪᱤᱠᱤ ᱯᱷᱚᱞ ᱪᱤᱠᱤ ᱫᱚ ᱟᱞᱚᱢ ᱯᱟᱲᱦᱟᱜᱼᱟ᱾ ᱵᱟᱵᱟ, ᱤᱧ ᱨᱮᱱ ᱥᱟᱱᱟᱢ ᱜᱟᱛᱮ ᱠᱩᱲᱤ ᱠᱚ ᱯᱟᱲᱦᱟᱜ ᱠᱟᱱᱟ ᱚᱞ ᱪᱤᱠᱤ, ᱤᱧ ᱦᱚᱧ ᱯᱟᱲᱦᱟᱜᱼᱟ᱾ ᱟᱢ ᱨᱮᱱ ᱜᱟᱛᱮ ᱠᱩᱲᱤ ᱠᱚ ᱯᱟᱲᱦᱟᱜ ᱠᱟᱱᱟ, ᱯᱟᱲᱦᱟᱣ ᱦᱚᱪᱚᱣᱟᱱ ᱠᱚ᱾ ᱮᱱᱛᱮ ᱨᱮᱦᱚᱸᱧ ᱢᱮᱱᱫᱟ, ᱟᱢ ᱫᱚ ᱚᱞ ᱪᱤᱠᱤ ᱫᱚ ᱯᱟᱲᱦᱟᱜ ᱫᱚ ᱵᱟᱝ ᱦᱩᱭ ᱟᱢᱟ᱾ ᱵᱟᱵᱟ, ᱫᱚᱢᱮ ᱴᱟᱠᱟ ᱫᱚ ᱵᱟᱝ ᱞᱟᱜᱟᱜᱼᱟ, ᱪᱟᱸᱫᱚ ᱨᱮ ᱢᱟᱛᱨᱚ 200 ᱴᱟᱠᱟ᱾ ᱦᱮᱸ ᱵᱤᱴᱤ, ᱟᱵᱚᱣᱟᱜ ᱫᱚ ᱴᱟᱠᱟ ᱯᱚᱭᱥᱟ ᱵᱟᱹᱱᱩᱜ ᱛᱟᱵᱚᱱᱟ ᱜᱚᱰᱚ᱾ ᱟᱢ ᱫᱚ ᱟᱞᱚᱢ ᱯᱟᱲᱦᱟᱜᱼᱟ ᱥᱮ᱾ ᱭᱩ, ᱫᱚᱢᱮ ᱴᱟᱠᱟ ᱫᱚ ᱵᱟᱝ ᱞᱟᱜᱟᱜ ᱠᱟᱱᱟ ᱛᱚ᱾ ᱵᱟᱵᱟ, ᱫᱚᱢᱮ ᱫᱚ ᱵᱟᱝ ᱞᱟᱜᱟᱜ ᱠᱟᱱᱟ ᱛᱚ᱾ ᱤᱧ ᱫᱚᱧ ᱚᱞᱚᱜ ᱜᱮᱭᱟ᱾ ᱚᱞ ᱪᱤᱠᱤᱧ ᱥᱮᱬᱟᱭ ᱜᱮᱭᱟ᱾ ᱤᱧᱤᱧ ᱢᱮᱛᱟᱢ ᱠᱟᱱᱟ, ᱱᱚᱣᱟ ᱡᱟᱦᱟᱸᱢ ᱯᱟᱲᱦᱟᱜ ᱠᱟᱱᱟ, ᱱᱚᱣᱟ ᱠᱚ ᱛᱚ ᱱᱟᱹᱭ, ᱟᱨᱚ ᱠᱟᱛᱷᱟᱭ ᱚᱞ ᱪᱤᱠᱤ ᱯᱟᱲᱦᱟᱜᱼᱟ᱾ ᱤᱧ ᱫᱚ ᱚᱞ ᱪᱤᱠᱤ ᱯᱟᱲᱦᱟᱣ ᱞᱟᱹᱜᱤᱫ ᱛᱮᱫᱚ ᱢᱤᱫ ᱱᱚᱭᱟ ᱦᱚᱸ ᱯᱚᱭᱥᱟ ᱫᱚ ᱵᱟᱹᱱᱩᱜ ᱛᱤᱧᱟᱹ᱾ ᱢᱮᱛᱟᱢ ᱠᱟᱹᱱᱟᱹᱧ, ᱚᱞ ᱪᱤᱠᱤ ᱯᱟᱲᱦᱟᱣ ᱫᱚ ᱵᱟᱝ ᱦᱩᱭ ᱟᱢᱟ᱾ ᱵᱟᱝᱟ ᱵᱟᱵᱟ, ᱤᱧ ᱫᱚᱧ ᱯᱟᱲᱦᱟᱜ ᱜᱮᱭᱟ᱾ ᱮ, ᱟᱸᱡᱚᱢ ᱫᱟᱢ? ᱫᱟᱜ ᱢᱟᱹᱰᱤ ᱞᱩᱭ ᱢᱮ ᱫᱮᱱ᱾ ᱵᱟᱵᱟ, ᱪᱚᱞᱚ᱾ ᱵᱟᱵᱟ, ᱤᱧ ᱫᱚᱧ ᱯᱟᱲᱦᱟᱜ ᱜᱮᱭᱟ, ᱵᱟᱵᱟ᱾ ᱵᱟᱵᱟ᱾ ᱚ, ᱚ, ᱛᱚ, ᱚ, ᱜᱚ, ᱚ, ᱚ᱾ ᱜᱩᱨᱩ ᱜᱚᱢᱠᱮ, ᱤᱧ ᱚᱞ ᱪᱤᱠᱤ ᱥᱮᱬᱟ ᱫᱚ ᱵᱟᱝ᱾ ᱜᱩᱨᱩ ᱜᱚᱢᱠᱮ, ᱤᱧ ᱞᱮᱠᱟᱱ ᱨᱮᱸᱜᱮᱡ ᱱᱟᱪᱟᱨ ᱠᱩᱲᱤ ᱜᱤᱫᱽᱨᱟᱹ ᱫᱚ ᱚᱞ ᱪᱤᱠᱤ ᱥᱮᱬᱟ ᱫᱚ ᱟᱢ ᱢᱟᱨᱟᱝ ᱜᱚ ᱛᱟᱠᱚ ᱴᱷᱮᱱ᱾ ᱦᱮᱸ ᱛᱚ᱾ ᱦᱳᱭ᱾ ᱦᱮᱸ᱾ ᱢᱟ ᱛᱟᱦᱞᱮ ᱯᱟᱲᱦᱟᱜ ᱢᱮ, ᱦᱳᱭ ᱥᱮ? ᱦᱮᱸ᱾ ᱦᱮᱸ᱾ ᱛᱮᱦᱮᱧ ᱦᱚᱸ ᱠᱟᱹᱢᱤ ᱵᱟᱝ ᱦᱩᱭ ᱞᱮᱱᱟ᱾ ᱤᱧ 2 ᱦᱚᱯᱛᱟ ᱜᱟᱱ ᱠᱟᱹᱢᱤ ᱵᱚᱱᱫᱚ ᱢᱮᱱᱟᱜᱼᱟ᱾ ᱪᱤᱠᱟ ᱠᱟᱛᱮ ᱡᱮ ᱚᱲᱟᱜ ᱥᱚᱝᱥᱟᱨᱮᱢ ᱪᱟᱞᱟᱣᱟ, ᱢᱟ ᱢᱩᱥᱠᱤᱞ ᱜᱤᱧ ᱯᱟᱲᱟᱣ ᱟᱠᱟᱱᱟ᱾ ᱟᱨᱮ, ᱟᱯᱮ ᱫᱚ ᱢᱤᱫ ᱫᱤᱱ ᱠᱟᱹᱢᱤ ᱵᱟᱝ ᱪᱟᱞᱟᱣ ᱞᱮᱱᱠᱷᱟᱱ ᱪᱩᱞᱦᱟᱹ ᱨᱮ ᱴᱩᱠᱩᱡ ᱵᱟᱝ ᱪᱚᱸᱫᱟᱜᱼᱟ᱾ ᱟᱨᱦᱚᱸ ᱱᱟᱦᱟᱜ ᱦᱟᱯᱮᱱ ᱫᱤᱱ ᱠᱚ ᱪᱤᱠᱟ ᱠᱟᱛᱮ ᱡᱮ ᱡᱤᱭᱚᱱ ᱠᱷᱟᱸᱰᱟᱣ ᱦᱩᱭᱩᱜᱼᱟ, ᱢᱚᱦᱟ ᱢᱩᱥᱠᱤᱞ ᱨᱮᱭᱟᱜ ᱠᱟᱛᱷᱟ ᱠᱟᱱ ᱜᱮᱭᱟ᱾ ᱵᱤᱴᱤ ᱟᱭᱳ, ᱵᱤᱴᱤ ᱟᱭᱳ, ᱚᱠᱟᱭᱮᱱᱟᱢ? ᱫᱮᱥᱮ, ᱫᱮᱥᱮ ᱢᱤᱫ ᱜᱞᱟᱥ ᱜᱟᱱ ᱫᱟᱜ ᱧᱩ ᱟᱹᱜᱩᱧ ᱢᱮ, ᱧᱩ ᱫᱟᱜ᱾ ᱵᱟᱵᱟ, ᱭᱳ ᱫᱚ ᱵᱟᱹᱱᱩᱜ ᱠᱟᱫᱮᱭᱟ᱾ ᱵᱟᱹᱱᱩᱜ ᱠᱟᱫᱮᱭᱟ? ᱢᱟᱨᱟᱝ ᱜᱚ ᱛᱟᱠᱚ ᱥᱮᱫ ᱪᱟᱞᱟᱣ ᱟᱠᱟᱱᱟ᱾ ᱢᱟᱨᱟᱝ ᱜᱚ ᱛᱟᱠᱚ ᱥᱮᱫ ᱪᱟᱞᱟᱣ ᱠᱟᱱᱟ᱾ ᱢᱟᱥᱮ ᱵᱟᱞᱟ, ᱩᱱᱤ ᱫᱚ ᱠᱷᱟᱹᱞᱤ ᱥᱮᱛᱟᱜ ᱠᱷᱚᱱ ᱟᱹᱭᱩᱵ ᱦᱟᱹᱵᱤᱡ ᱟᱡᱟᱨᱤ ᱠᱟᱱ ᱜᱮ ᱛᱟᱦᱮᱱᱟ᱾ ᱟᱨᱮ, ᱟᱢ ᱫᱚ ᱪᱮᱫ ᱮᱢ ᱠᱟᱹᱢᱤ ᱠᱟᱱᱟ? ᱫᱮᱥᱮ ᱟᱢ ᱜᱮ ᱜᱚᱲᱚᱧ ᱢᱮ ᱜᱚ᱾ ᱵᱟᱵᱟ, ᱭᱩ ᱜᱮ ᱢᱮᱛᱟᱭ ᱢᱮᱥᱮ᱾ ᱟᱨᱮ, ᱭᱩ ᱜᱮ ᱢᱮᱛᱟᱭ ᱦᱩᱭᱩᱜᱼᱟ, ᱟᱢ ᱫᱚ ᱪᱮᱫ ᱮᱢ ᱪᱤᱠᱟᱹᱭᱮᱫᱟ? ᱵᱟᱢ ᱜᱚ ᱫᱟᱲᱮᱭᱟᱜ ᱠᱟᱱᱟᱢ ᱫᱚ? ᱤᱧ ᱫᱚ ᱚᱞᱚᱜ ᱠᱟᱱᱟ ᱵᱟᱵᱟ, ᱭᱩ ᱜᱮ ᱢᱮᱛᱟᱭ ᱢᱮ᱾ ᱚᱞᱚᱜ ᱠᱟᱱᱟᱢ? ᱦᱮᱸ? ᱵᱟᱢ ᱜᱚ ᱫᱟᱲᱮᱭᱟᱜ ᱠᱟᱱᱟ? ᱵᱟᱵᱟ, ᱤᱧ ᱫᱚᱧ ᱚᱞᱚᱜ ᱠᱟᱱᱟ, ᱭᱩ ᱜᱮ ᱢᱮᱛᱟᱭ ᱢᱮᱥᱮ, ᱯᱚᱨᱤᱠᱠᱷᱟ ᱢᱮᱱᱟᱜ ᱟᱠᱟᱫ ᱛᱟᱞᱮᱭᱟ᱾ ᱯᱚᱨᱤᱠᱠᱷᱟ ᱢᱮᱱᱟᱜ? ᱪᱮᱫ ᱯᱚᱨᱤᱠᱠᱷᱟ ᱢᱮᱱᱟᱜ ᱟᱠᱟᱫ ᱛᱟᱯᱮᱭᱟ? ᱵᱟᱵᱟ, ᱟᱞᱮ ᱥᱠᱩᱞ ᱨᱮᱱᱟᱜ ᱯᱚᱨᱤᱠᱠᱷᱟ᱾ ᱥᱠᱩᱞ ᱨᱮ ᱯᱚᱨᱤᱠᱠᱷᱟ ᱢᱮᱱᱟᱜ ᱛᱟᱯᱮᱭᱟ? ᱟᱨᱮ, ᱯᱚᱨᱤᱠᱠᱷᱟ ᱨᱮ ᱯᱟᱥ ᱠᱟᱛᱮ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱵᱟᱵᱟ, ᱵᱩᱜᱤ ᱵᱟᱹᱲᱤᱡ ᱵᱩᱡᱽ ᱤᱧ ᱥᱮᱬᱟᱭᱟ ᱵᱟᱵᱟ᱾ ᱵᱩᱜᱤ ᱵᱟᱹᱲᱤᱡ ᱵᱩᱡᱽ ᱥᱮᱬᱟ ᱫᱚ ᱵᱟᱝ ᱞᱟᱜᱟᱣ ᱢᱮᱭᱟ᱾ ᱟᱫᱚ ᱟᱢ ᱫᱚ ᱚᱞᱚᱜ ᱦᱚᱸ ᱵᱟᱝ ᱪᱟᱞᱟᱜ ᱞᱟᱜᱟᱣ ᱢᱮᱭᱟ᱾ ᱵᱩᱡᱷᱟᱹᱣ? ᱟᱢ ᱫᱚ ᱯᱟᱲᱦᱟᱣ ᱫᱚ ᱵᱟᱹᱜᱤ ᱠᱟᱜ ᱢᱮ᱾ ᱤᱧ ᱫᱚ ᱡᱟᱦᱟᱸ ᱛᱤᱱᱟᱹᱜ ᱠᱷᱚᱨᱚᱪᱚᱜ ᱠᱟᱱᱟ ᱟᱢ ᱯᱮᱪᱷᱚᱱ ᱨᱮ ᱴᱟᱠᱟ ᱯᱚᱭᱥᱟ, ᱱᱩᱱᱟᱹᱜ ᱜᱟᱱ ᱫᱚ ᱤᱧ ᱫᱚ ᱚᱦᱚᱧ ᱠᱷᱚᱨᱚᱪ ᱠᱮᱭᱟ ᱟᱫᱚ᱾ ᱵᱟᱵᱟ, ᱤᱧ ᱚᱞᱚᱜ ᱯᱟᱲᱦᱟᱣ ᱛᱮᱜᱮ ᱯᱚᱭᱥᱟ ᱠᱷᱚᱨᱚᱪᱚᱜ ᱠᱟᱱ ᱛᱟᱢᱟ, ᱟᱨ ᱟᱢ ᱡᱚᱠᱷᱚᱱ ᱪᱩᱴᱤ ᱵᱤᱲᱤ ᱯᱟᱹᱣᱨᱟᱹ ᱠᱚᱢ ᱧᱩᱭᱮᱫᱟ, ᱩᱱ ᱫᱚ ᱵᱟᱝ ᱠᱷᱚᱨᱚᱪᱚᱜ ᱠᱟᱱᱟ? ᱪᱩᱯ, ᱮᱠᱫᱚᱢ ᱛᱷᱤᱨ ᱢᱮ, ᱢᱮᱛᱟᱢ ᱠᱟᱹᱱᱟᱹᱧ᱾ ᱢᱚᱪᱟ ᱪᱮᱛᱟᱱ ᱨᱮ ᱢᱚᱪᱟᱭᱟ᱾ ᱢᱚᱪᱟ ᱪᱮᱛᱟᱱ ᱫᱚ ᱵᱟᱹᱧ ᱢᱚᱪᱟᱭᱮᱫᱟ ᱵᱟᱵᱟ, ᱴᱷᱤᱠ ᱠᱟᱛᱷᱟ ᱜᱤᱧ ᱞᱟᱹᱭᱮᱫᱟ᱾ ᱴᱷᱤᱠ ᱠᱟᱛᱷᱟ ᱫᱚ ᱟᱢ ᱫᱚ ᱵᱟᱝ ᱞᱟᱹᱞᱟᱹᱭ ᱞᱟᱜᱟᱣ ᱢᱮᱭᱟ, ᱴᱷᱤᱠ ᱠᱟᱛᱷᱟ ᱫᱚ ᱤᱧᱤᱧ ᱞᱟᱹᱭᱟ, ᱤᱧ᱾ ᱟᱢ ᱫᱚ ᱟᱛᱳ ᱨᱮ ᱮᱴᱟᱜ ᱮᱴᱟᱜ ᱜᱟᱛᱮ ᱠᱩᱲᱤ ᱠᱚ ᱞᱮᱠᱟ, ᱮᱴᱟᱜ ᱮᱴᱟᱜ ᱠᱩᱲᱤ ᱜᱤᱫᱽᱨᱟᱹ ᱠᱚ ᱞᱮᱠᱟ, ᱟᱢ ᱦᱚᱸ ᱩᱱᱠᱩ ᱠᱚ ᱞᱮᱠᱟ ᱜᱮ, ᱟᱢ ᱦᱚᱸ ᱵᱟᱹᱞᱤ ᱠᱟᱹᱢᱤ, ᱠᱷᱟᱫᱟᱱ ᱠᱟᱹᱢᱤ ᱪᱟᱞᱟᱣ ᱢᱮ, ᱴᱟᱠᱟ ᱨᱳᱡᱽᱜᱟᱨ ᱟᱹᱜᱩᱭ ᱢᱮ᱾ ᱤᱧ ᱫᱚ ᱟᱫᱚ ᱤᱧᱟᱹᱜ ᱮᱥᱠᱟᱨ ᱨᱳᱡᱽᱜᱟᱨ ᱛᱮᱫᱚ ᱥᱚᱝᱥᱟᱨ ᱫᱚ ᱚᱦᱚᱧ ᱪᱟᱞᱟᱣ ᱠᱮᱭᱟ᱾ ᱵᱟᱵᱟ, ᱤᱧ ᱠᱟᱹᱢᱤ ᱪᱟᱞᱟᱜ? ᱦᱮᱸ, ᱦᱮᱸ, ᱠᱟᱹᱢᱤ ᱪᱟᱞᱟᱣ ᱞᱟᱜᱟᱣ ᱢᱮᱭᱟ᱾ ᱦᱮᱸ, ᱟᱢ ᱠᱟᱹᱢᱤ ᱪᱟᱞᱟᱣ ᱦᱩᱭᱩᱜ ᱛᱟᱢᱟ᱾ ᱵᱟᱝᱟ ᱵᱟᱵᱟ, ᱤᱧ ᱫᱚ ᱚᱞᱚᱜ ᱤᱧ ᱥᱮᱬᱟᱭᱟ, ᱤᱧ ᱫᱚ ᱠᱟᱹᱢᱤ ᱫᱚ ᱵᱟᱹᱧ ᱪᱟᱞᱟᱜᱼᱟ᱾ ᱠᱟᱹᱢᱤ ᱵᱟᱢ ᱪᱟᱞᱟᱜᱼᱟ ᱢᱟᱱᱮ? ᱛᱟᱦᱞᱮ ᱤᱧ ᱫᱚ ᱮᱥᱠᱟᱨ ᱛᱮ ᱱᱚᱣᱟ ᱥᱚᱝᱥᱟᱨᱤᱧ ᱪᱟᱞᱟᱣ ᱫᱟᱲᱮᱭᱟᱜᱼᱟ? ᱚᱦᱚ ᱠᱤᱭᱟᱹᱧ᱾ ᱤᱧ ᱫᱚ ᱴᱷᱟᱠᱟᱣ ᱩᱛᱟᱹᱨ ᱟᱠᱟᱱᱟ᱾ ᱤᱧᱟᱹᱜ ᱨᱳᱡᱽᱜᱟᱨ ᱛᱮ ᱚᱲᱟᱜ ᱥᱚᱝᱥᱟᱨ ᱪᱟᱞᱟᱣ ᱵᱟᱝ ᱦᱩᱭᱩᱜᱼᱟ᱾ ᱟᱢ ᱫᱚ ᱯᱟᱲᱦᱟᱣ ᱫᱚ ᱵᱟᱝ ᱦᱩᱭᱩᱜ ᱛᱟᱢᱟ᱾ ᱟᱢ ᱫᱚ ᱵᱮᱱ ᱯᱟᱲᱦᱟᱣ ᱵᱟᱝ ᱞᱟᱜᱟᱣ ᱢᱮᱭᱟ᱾ ᱵᱟᱝᱟ ᱵᱟᱵᱟ, ᱤᱧ ᱫᱚᱧ ᱯᱟᱲᱦᱟᱜ ᱜᱮᱭᱟ, ᱤᱧ ᱫᱚ ᱯᱟᱲᱦᱟᱣ ᱫᱚ ᱵᱟᱝ ᱦᱩᱭᱩᱜ ᱛᱟᱢᱟ, ᱟᱢᱟᱜ ᱠᱟᱛᱷᱟ ᱜᱮ ᱵᱟᱹᱱᱩᱜ ᱛᱟᱢᱟ ᱥᱮᱫᱟ, ᱦᱮᱸ? ᱯᱟᱲᱟᱜ ᱫᱚ ᱪᱮᱫ ᱞᱮᱠᱟᱢ ᱯᱟᱲᱟᱜ ᱠᱟᱱ ᱛᱟᱢᱟ? ᱟᱨ ᱪᱤᱨᱟᱹ ᱜᱤᱰᱤ ᱠᱟᱛᱟᱢᱟ᱾ ᱢᱟᱨᱟᱝ ᱯᱟᱲᱟᱜ ᱫᱚ ᱵᱟᱝ ᱦᱩᱭᱩᱜ ᱛᱟᱢᱟ ᱟᱢ ᱫᱚ᱾ ᱟᱨ ᱦᱚᱸ ᱵᱟᱥᱮ, ᱤᱧ ᱡᱚᱱᱟ ᱟᱹᱠᱷᱨᱤᱧ ᱴᱟᱠᱟ ᱛᱮ ᱤᱧ ᱵᱳᱭ ᱠᱚᱧ ᱠᱤᱨᱤᱧᱟᱭ ᱠᱟᱱᱟ᱾ ᱦᱮᱸ, ᱦᱮᱸ, ᱵᱳᱭ ᱠᱚᱧ ᱚᱲᱮᱡ ᱜᱤᱰᱤ ᱠᱟᱫᱟ᱾ ᱵᱚᱰᱚ᱾ ᱵᱟᱝ᱾ ᱵᱳᱭᱮᱢ ᱠᱤᱨᱤᱧᱟᱭ ᱠᱟᱱᱟ᱾ ᱵᱳᱭᱮᱢ ᱠᱤᱨᱤᱧᱟᱭ ᱠᱟᱱᱟ, ᱵᱟᱝ? ᱦᱮᱸ᱾ ᱫᱟᱞ ᱵᱟᱠᱷᱟᱡ ᱫᱚ ᱫᱟᱞ ᱫᱟᱞ ᱛᱮ ᱫᱮᱭᱟ ᱛᱮᱧ ᱠᱷᱟᱞ ᱛᱟᱭᱟ ᱦᱟᱸᱜ᱾ ᱯᱟᱲᱟᱜ ᱤᱧ ᱠᱷᱟᱹᱞᱤ ᱚᱱᱟ ᱠᱚᱫᱚ ᱢᱮᱱ ᱵᱤᱴᱤ ᱫᱚ ᱴᱷᱤᱠ ᱜᱮᱛᱚᱭ ᱞᱟᱹᱭᱫᱟ᱾ ᱴᱷᱤᱠ ᱜᱮ ᱞᱟᱹᱭ, ᱴᱷᱤᱠ ᱫᱚ ᱤᱧᱤᱧ ᱞᱟᱹᱭ ᱤᱧ᱾ ᱟᱢ ᱞᱟᱹᱭ ᱫᱚ ᱵᱟᱝ ᱞᱟᱜᱟᱣ ᱢᱮ ᱴᱷᱤᱠ ᱫᱚ᱾ ᱵᱩᱡᱷᱟᱹᱣ? ᱤᱧ ᱡᱟᱦᱟᱸ ᱴᱷᱤᱠ ᱤᱧ ᱞᱟᱹᱭᱫᱟ, ᱟᱸᱡᱚᱢ ᱢᱮ᱾ ᱟᱵᱮᱱ ᱵᱟᱱᱟ ᱦᱚᱲ, ᱵᱟᱱᱟ ᱦᱚᱲ ᱵᱟᱹᱞᱤ ᱠᱟᱹᱢᱤ, ᱠᱷᱟᱫᱟᱱ ᱠᱟᱹᱢᱤ, ᱵᱷᱟᱴᱟ ᱠᱟᱹᱢᱤ ᱪᱟᱞᱟᱣ ᱠᱟᱛᱮ ᱨᱳᱡᱽᱜᱟᱨ ᱟᱹᱜᱩᱭ ᱵᱮᱱ᱾ ᱱᱚᱣᱟ ᱜᱮ ᱤᱧᱟᱹᱜ ᱢᱩᱪᱟᱹᱫ ᱠᱟᱛᱷᱟ᱾ ᱵᱩᱡᱷᱟᱹᱣ? ᱵᱟᱵᱟ, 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 ᱤᱧ ᱫᱚ ᱚᱞᱚᱜ ᱤᱧ ᱥᱮᱬᱟᱭᱟ᱾ ᱵᱟᱵᱟ, ᱨᱟᱜᱟ ᱵᱤᱴᱤ᱾ ᱚᱞᱚᱜ ᱯᱟᱲᱦᱟᱜ ᱥᱮᱬᱟ ᱠᱟᱛᱮ ᱞᱟᱹᱴᱩ ᱦᱚᱲ ᱦᱩᱭᱩᱜ ᱟᱥ ᱠᱩᱠᱢᱩ ᱫᱚ ᱦᱤᱲᱤᱧ ᱠᱟᱜ ᱢᱮ ᱵᱤᱴᱤ᱾ ᱦᱮᱸ ᱵᱤᱴᱤ, ᱟᱵᱚ ᱫᱚ ᱨᱮᱸᱜᱮᱡ ᱦᱚᱲ᱾ ᱠᱟᱹᱢᱤ ᱠᱟᱛᱮ ᱟᱹᱥᱩᱞᱚᱜ ᱦᱩᱭᱩᱜ ᱛᱟᱵᱚᱱᱟ ᱵᱤᱴᱤ᱾ ᱵᱟᱵᱚᱱ ᱠᱟᱹᱢᱤ ᱞᱮᱠᱷᱟᱱ ᱴᱩᱠᱩᱡ ᱵᱟᱹᱪᱩᱜ ᱛᱟᱵᱚᱱᱟ᱾ ᱟᱞᱟᱝ ᱫᱚ ᱪᱚᱞᱚ, ᱜᱟᱯᱟ ᱠᱷᱚᱱ ᱜᱮ ᱠᱟᱹᱢᱤ ᱞᱟᱝ ᱪᱟᱞᱟᱜᱼᱟ᱾ ᱥᱮ ᱪᱮᱫ?